ᱡᱚᱦᱟᱨ ᱜᱮ ᱵᱚᱭᱦᱟ ᱠᱚ, ᱟᱨᱦᱚᱸ ᱛᱮᱦᱮᱧ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱱᱚᱣᱟ ᱠᱷᱚᱡ ᱞᱟᱦᱟ ᱢᱤᱫᱴᱟᱝ ᱵᱷᱤᱰᱤᱭᱳᱧ ᱟᱯᱞᱳᱰ ᱞᱮᱫᱟ ᱡᱮ ᱮᱢᱟᱡᱚᱱ ᱨᱮ ᱚᱠᱟ ᱚᱯᱷᱟᱨ ᱪᱟᱞᱟᱜ ᱠᱟᱱᱟ ᱥᱮ ᱮᱢᱟᱡᱚᱱ ᱨᱮ ᱚᱠᱟ ᱠᱩᱭᱤᱡᱽ ᱠᱚᱢᱯᱤᱴᱤᱥᱚᱱ ᱠᱚ ᱢᱮᱱᱟᱜᱼᱟ, ᱚᱱᱟ ᱵᱟᱵᱚᱛ ᱨᱮ ᱢᱤᱫᱴᱟᱝ ᱵᱷᱤᱰᱤᱭᱳᱧ ᱟᱯᱞᱳᱰ ᱞᱮᱫᱟ᱾ ᱛᱚ ᱟᱯᱮ ᱥᱟᱱᱟᱢ ᱠᱚ ᱟᱹᱰᱤ ᱢᱚᱡᱽ ᱨᱮᱥᱯᱚᱱᱥ ᱛᱟᱦᱮᱸ ᱠᱟᱱᱟ ᱟᱨ ᱟᱹᱰᱤ ᱵᱷᱟᱜᱮ ᱵᱷᱟᱜᱮ ᱠᱚᱢᱮᱱᱴ ᱦᱚᱸᱧ ᱧᱟᱢ ᱠᱮᱫᱟ᱾ ᱛᱚ ᱚᱱᱟ ᱠᱚ ᱢᱩᱫᱽ ᱨᱮᱜᱮ ᱢᱤᱫᱴᱟᱝ ᱠᱚᱢᱮᱱᱴ ᱱᱚᱣᱟ ᱦᱚᱸᱧ ᱧᱟᱢ ᱞᱮᱫᱟ ᱡᱮ ᱯᱷᱞᱤᱯᱠᱟᱨᱴ ᱵᱟᱵᱚᱛ ᱨᱮᱦᱚᱸ ᱡᱟᱦᱟᱱᱟᱜ ᱞᱟᱹᱭ ᱢᱮ᱾ ᱛᱚ ᱛᱮᱦᱮᱧ ᱚᱱᱟ ᱠᱚᱜᱮ ᱫᱤᱥᱟᱹ ᱠᱟᱛᱮᱧ ᱦᱮᱡ ᱟᱠᱟᱱᱟ ᱡᱮ ᱟᱨᱦᱚᱸ ᱛᱮᱦᱮᱧ ᱯᱷᱞᱤᱯᱠᱟᱨᱴ ᱵᱟᱵᱚᱛ ᱨᱮ ᱢᱤᱫ ᱵᱟᱨ ᱠᱟᱛᱷᱟᱧ ᱞᱟᱹᱭ ᱟᱵᱚᱱᱟ᱾ ᱯᱷᱞᱤᱯᱠᱟᱨᱴ ᱨᱮᱦᱚᱸ ᱪᱟᱞᱟᱣᱮᱱ 29 ᱛᱟᱹᱨᱤᱠᱷ ᱠᱷᱚᱡ 4 ᱛᱟᱹᱨᱤᱠᱷ ᱦᱟᱹᱵᱤᱡ ᱚᱸᱰᱮ ᱦᱚᱸ ᱵᱤᱜᱽ ᱵᱤᱞᱤᱭᱚᱱ ᱰᱮ ᱪᱟᱞᱟᱜ ᱠᱟᱱᱟ᱾ ᱛᱚ ᱚᱱᱟ ᱨᱮᱦᱚᱸ ᱠᱚᱢᱯᱤᱴᱤᱥᱚᱱ ᱠᱚ ᱢᱮᱱᱟᱜᱼᱟ, ᱚᱱᱟ ᱨᱮᱦᱚᱸ ᱜᱮᱢ ᱢᱮᱱᱟᱜᱼᱟ, ᱟᱭᱢᱟ ᱠᱩᱭᱤᱡᱽ ᱠᱚᱢᱯᱤᱴᱤᱥᱚᱱ ᱢᱮᱱᱟᱜᱼᱟ, ᱚᱱᱟ ᱨᱮᱦᱚᱸ ᱵᱚᱱ ᱡᱤᱛᱟᱹᱣ ᱫᱟᱲᱮᱭᱟᱜᱼᱟ ᱢᱳᱵᱟᱭᱤᱞ ᱠᱚ ᱪᱮᱫ ᱠᱚ, ᱟᱨ ᱟᱭᱢᱟ ᱴᱤᱵᱷᱤ ᱯᱷᱨᱤᱡᱽ ᱠᱚ ᱢᱮᱱᱟᱜᱼᱟ, ᱚᱱᱟᱨᱮ ᱟᱭᱢᱟ ᱯᱨᱟᱭᱤᱡᱽ ᱢᱮᱱᱟᱜᱼᱟ, ᱚᱱᱟ ᱠᱚᱵᱚᱱ ᱡᱤᱛᱟᱹᱣ ᱫᱟᱲᱮᱭᱟᱜᱼᱟ ᱮᱠᱫᱚᱢ ᱢᱚᱡᱽ ᱛᱮ᱾ ᱛᱚ ᱚᱱᱟ ᱯᱷᱞᱤᱯᱠᱟᱨᱴ ᱵᱟᱵᱚᱛ ᱜᱮ ᱛᱮᱦᱮᱧ ᱵᱚᱱ ᱜᱟᱞᱢᱟᱨᱟᱣᱟ᱾ ᱛᱚᱵᱮ ᱫᱮᱞᱟ ᱵᱷᱤᱰᱤᱭᱳ ᱵᱚᱱ ᱥᱴᱟᱨᱴ ᱞᱮᱜᱮ᱾ ᱛᱚ ᱚᱱᱟ ᱞᱟᱹᱜᱤᱫ ᱫᱚ ᱪᱟᱞᱟᱜ ᱦᱩᱭᱩᱜ ᱛᱟᱵᱚᱱᱟ ᱟᱵᱚᱣᱟᱜ ᱢᱳᱵᱟᱭᱤᱞ ᱥᱠᱨᱤᱱ ᱨᱮ᱾ ᱛᱚᱵᱮ ᱫᱮᱞᱟ ᱢᱳᱵᱟᱭᱤᱞ ᱨᱮᱭᱟᱜ ᱥᱠᱨᱤᱱ ᱨᱮᱠᱚᱨᱰᱟᱨ ᱵᱚᱱ ᱧᱮᱞ ᱞᱮᱜᱮ, ᱟᱨ ᱮᱠᱫᱚᱢ ᱟᱥᱟᱱ ᱛᱮ ᱢᱚᱡᱽ ᱛᱮᱧ ᱵᱩᱡᱷᱟᱹᱣ ᱟᱯᱮᱭᱟ ᱡᱮ ᱪᱮᱫ ᱞᱮᱠᱟ ᱚᱱᱟᱨᱮ ᱜᱟᱛᱮ ᱠᱟᱛᱮ ᱚᱱᱟᱨᱮ ᱯᱚᱭᱥᱟ ᱯᱮ ᱠᱟᱢᱟᱣ ᱫᱟᱲᱮᱭᱟᱜᱼᱟ, ᱭᱟᱱᱤ ᱢᱳᱵᱟᱭᱤᱞ ᱠᱚᱯᱮ ᱧᱟᱢ ᱫᱟᱲᱮᱭᱟᱜᱼᱟ, ᱴᱤᱵᱷᱤ ᱠᱚᱯᱮ ᱧᱟᱢ ᱫᱟᱲᱮᱭᱟᱜᱼᱟ᱾ ᱛᱚ ᱚᱱᱟ ᱨᱮᱫᱚ ᱮᱢᱟᱡᱚᱱ ᱠᱷᱚᱡ ᱫᱚ ᱛᱷᱚᱲᱟ ᱜᱟᱱ ᱦᱟᱨᱰ ᱧᱚᱜ ᱜᱮᱭᱟ᱾ ᱚᱱᱟᱨᱮ ᱡᱟᱫᱟ ᱡᱤᱠᱮ ᱥᱮ ᱡᱮᱱᱟᱨᱮᱞ ᱱᱚᱞᱮᱡᱽ ᱨᱮᱭᱟᱜ ᱡᱟᱫᱟ ᱠᱚᱥᱪᱮᱱ ᱛᱟᱦᱮᱱ ᱠᱟᱱᱟ, ᱟᱨ ᱴᱳᱴᱟᱞ 10 ᱜᱚᱴᱮᱡ ᱥᱟᱣᱟᱞ ᱨᱮᱭᱟᱜ ᱡᱚᱵᱟᱵ ᱮᱢᱚᱜ ᱦᱩᱭᱩᱜ ᱠᱟᱱᱟ᱾ ᱛᱚ ᱡᱟᱹᱨᱩᱲ ᱵᱟᱹᱱᱩᱜᱼᱟ ᱡᱚᱛᱚ ᱡᱚᱵᱟᱵ ᱜᱮ ᱮᱠᱫᱚᱢ ᱥᱟᱹᱦᱤᱢ ᱮᱢᱟ ᱚᱱᱠᱟ ᱫᱚ᱾ ᱚᱱᱟᱨᱮ ᱮᱠᱫᱚᱢ ᱦᱟᱭᱮᱥᱴ ᱚᱠᱚᱭ ᱱᱟᱢᱵᱟᱨ ᱠᱚ ᱟᱹᱜᱩ ᱟᱠᱟᱫᱟ, ᱩᱱᱠᱩ ᱞᱟᱜᱽᱵᱷᱟᱜᱽ ᱨᱮᱢ ᱦᱮᱡ ᱞᱮᱱᱠᱷᱟᱱ ᱦᱚᱸ ᱟᱢ ᱯᱨᱟᱭᱤᱡᱽ ᱮᱢ ᱧᱟᱢᱟ᱾ ᱛᱚ ᱫᱮᱞᱟ ᱵᱚᱱ ᱧᱮᱞ ᱞᱮᱜᱮ ᱥᱠᱨᱤᱱ ᱨᱮᱠᱚᱨᱰᱤᱝ ᱨᱮ, ᱟᱨ ᱢᱚᱡᱽ ᱛᱮ ᱵᱩᱡᱷᱟᱹᱣ ᱨᱮᱭᱟᱜ ᱵᱚᱱ ᱠᱩᱨᱩᱢᱩᱴᱩᱭᱟ ᱡᱮ ᱪᱮᱫ ᱞᱮᱠᱟ ᱢᱮᱱᱟᱜᱼᱟ᱾ ᱛᱚᱵᱮ ᱫᱮᱞᱟ ᱵᱚᱱ ᱥᱮᱱ ᱞᱮᱱ ᱜᱮ ᱯᱷᱞᱤᱯᱠᱟᱨᱴ ᱨᱮᱭᱟᱜ ᱮᱯᱞᱤᱠᱮᱥᱚᱱ ᱨᱮ᱾ ᱡᱟᱦᱟᱸᱭ ᱠᱚ ᱯᱷᱞᱤᱯᱠᱟᱨᱴ ᱮᱯᱞᱤᱠᱮᱥᱚᱱ ᱵᱟᱯᱮ ᱰᱟᱣᱩᱱᱞᱳᱰ ᱟᱠᱟᱫ ᱛᱟᱵᱚᱱ ᱠᱷᱟᱡ, ᱛᱚ ᱯᱞᱮ ᱥᱴᱳᱨ ᱨᱮ ᱥᱮᱱ ᱠᱟᱛᱮ ᱯᱮ ᱰᱟᱣᱩᱱᱞᱳᱰ ᱫᱟᱲᱮᱭᱟᱜᱼᱟ᱾ ᱟᱨ ᱵᱟᱝᱠᱷᱟᱡ ᱫᱚ ᱜᱩᱜᱚᱞ ᱠᱨᱳᱢ ᱨᱮ ᱪᱟᱞᱟᱣ ᱠᱟᱛᱮ ᱰᱟᱭᱨᱮᱠᱴ ᱯᱷᱞᱤᱯᱠᱟᱨᱴ ᱨᱮᱭᱟᱜ ᱣᱮᱵᱥᱟᱭᱤᱴ ᱨᱮ ᱥᱮᱱ ᱠᱟᱛᱮ ᱦᱚᱸ ᱱᱚᱣᱟ ᱜᱮᱢ ᱵᱚᱱ ᱜᱟᱛᱮ ᱫᱟᱲᱮᱭᱟᱜᱼᱟ᱾ ᱛᱚ ᱫᱮᱞᱟ, ᱤᱧ ᱫᱚ ᱮᱯᱞᱤᱠᱮᱥᱚᱱ ᱞᱟᱦᱟ ᱨᱤᱧ ᱰᱟᱣᱩᱱᱞᱳᱰ ᱟᱠᱟᱫᱟ, ᱚᱱᱟᱜᱮ ᱳᱯᱮᱱ ᱠᱟᱛᱮᱧ ᱧᱮᱞ ᱦᱚᱪᱚ ᱯᱮᱭᱟ᱾ ᱳᱯᱮᱱ ᱞᱮᱱᱠᱷᱟᱱ ᱮᱠᱟᱞ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱚᱱᱟ ᱜᱮᱢ ᱦᱟᱹᱵᱤᱡ ᱪᱟᱞᱟᱜ ᱥᱮ ᱚᱱᱟ ᱠᱩᱭᱤᱡᱽ ᱠᱚᱢᱯᱤᱴᱤᱥᱚᱱ ᱦᱟᱹᱵᱤᱡ ᱪᱟᱞᱟᱜ ᱞᱟᱹᱜᱤᱫ ᱫᱚ ᱵᱟᱨᱭᱟ ᱰᱟᱦᱟᱨ ᱢᱮᱱᱟᱜᱼᱟ᱾ ᱱᱚᱣᱟ ᱨᱮ ᱟᱢ ᱞᱟᱛᱟᱨ ᱥᱮᱫ ᱪᱟᱞᱟᱣ ᱠᱟᱛᱮ ᱮᱢ ᱧᱮᱞᱟ, ᱮᱠᱫᱚᱢ ᱞᱟᱛᱟᱨ ᱩᱛᱟᱹᱨ ᱨᱮ ᱚᱞ ᱟᱠᱟᱱᱟ ᱥᱚᱯ, ᱥᱩᱯᱟᱨ ᱠᱚᱭᱮᱱ, ᱟᱭᱰᱤᱭᱟ, ᱵᱷᱤᱰᱤᱭᱳ ᱟᱨ ᱢᱩᱪᱟᱹᱫ ᱨᱮ ᱜᱮᱢ᱾ ᱚᱱᱟ ᱜᱮᱢ ᱟᱭᱠᱚᱱ ᱨᱮ ᱯᱨᱮᱥ ᱠᱟᱛᱮ ᱦᱚᱸ ᱜᱮᱢ ᱨᱮᱭᱟᱜ ᱥᱮᱴᱤᱝ ᱨᱮᱢ ᱥᱮᱱ ᱫᱟᱲᱮᱭᱟᱜᱼᱟ᱾ ᱤᱧ ᱜᱮᱢ ᱨᱮᱧ ᱳᱠᱮ ᱠᱟᱫᱟ ᱟᱨᱤᱧ ᱧᱮᱞᱟ ᱜᱮᱢ ᱨᱮ ᱪᱮᱫ ᱞᱮᱠᱟᱧ ᱥᱮᱴᱮᱨᱚᱜ ᱠᱟᱱᱟ᱾ ᱛᱚ ᱜᱮᱢ ᱨᱮᱭᱟᱜ ᱟᱭᱠᱚᱱ ᱨᱮ ᱳᱠᱮ ᱠᱟᱛᱮᱧ ᱦᱮᱡ ᱮᱱᱟ᱾ ᱛᱚ ᱥᱤᱫᱷᱟᱹ ᱤᱱᱴᱟᱨᱯᱷᱮᱥ ᱦᱤᱡᱩᱜᱼᱟ ᱜᱮᱢ ᱨᱮᱭᱟᱜ ᱜᱮ, ᱚᱞ ᱟᱠᱟᱱᱟ ᱢᱩᱵᱷᱤᱥ ᱠᱩᱭᱤᱡᱽ ᱴᱟᱭᱤᱢ᱾ ᱛᱚ ᱚᱱᱟ ᱫᱚ ᱯᱟᱣᱟᱨᱰ ᱵᱟᱭ ᱩᱥᱟ, ᱩᱥᱟ ᱠᱳᱢᱯᱟᱱᱤ ᱫᱣᱟᱨᱟ ᱚᱱᱟ ᱫᱚ ᱠᱚ ᱰᱤᱞ ᱟᱠᱟᱫᱟ᱾ ᱛᱚ ᱚᱱᱟᱨᱮ ᱟᱢᱮᱢ ᱥᱮᱞᱮᱫ ᱫᱟᱲᱮᱭᱟᱜᱼᱟ᱾ ᱛᱚ ᱠᱩᱭᱤᱡᱽ ᱥᱴᱟᱨᱴ ᱠᱟᱛᱮ 7 ᱢᱤᱱᱤᱴ ᱦᱩᱭ ᱪᱩᱠᱟᱹᱣ ᱠᱟᱱᱟ᱾ ᱛᱚ ᱤᱧᱤᱧ ᱵᱷᱤᱰᱤᱭᱳ ᱛᱷᱚᱲᱟ ᱟᱹᱰᱤ ᱞᱟᱢᱵᱟ ᱦᱩᱭᱩᱜᱼᱟ, ᱱᱚᱰᱮ ᱜᱮᱢᱤᱧ ᱜᱟᱛᱮᱜ ᱠᱷᱟᱡ ᱟᱹᱰᱤ ᱡᱤᱞᱤᱧ ᱵᱷᱤᱰᱤᱭᱳ ᱪᱟᱞᱟᱜᱼᱟ᱾ ᱚᱱᱟ ᱤᱭᱟᱹᱛᱮ ᱱᱟᱥᱮᱭᱟᱜ ᱟᱭᱰᱤᱭᱟ ᱠᱷᱟᱹᱞᱤᱧ ᱮᱢᱟ ᱯᱮᱭᱟ ᱪᱮᱫ ᱞᱮᱠᱟ ᱯᱮ ᱜᱟᱛᱮᱜᱼᱟ᱾ ᱚᱱᱟᱨᱮ ᱜᱟᱛᱮ ᱞᱟᱹᱜᱤᱫ ᱫᱚ ᱮᱠᱫᱚᱢ ᱟᱭᱠᱚᱱ ᱨᱮᱜᱮ ᱠᱞᱤᱠ ᱦᱩᱭᱩᱜᱼᱟ᱾ ᱟᱭᱠᱚᱱ ᱨᱮ ᱠᱞᱤᱠ ᱠᱟᱛᱮᱢ ᱜᱟᱛᱮ ᱫᱟᱲᱮᱭᱟᱜᱼᱟ᱾ ᱤᱱᱟᱹ ᱠᱟᱛᱮ ᱞᱟᱛᱟᱨ ᱥᱮᱫ ᱢᱮᱱᱟᱜᱼᱟ, ᱢᱚᱡᱽ ᱢᱚᱡᱽ ᱜᱮᱢ ᱫᱚ ᱞᱟᱛᱟᱨ ᱥᱮᱫ ᱢᱮᱱᱟᱜᱼᱟ, ᱡᱮᱭᱥᱮ ᱜᱮᱥ ᱣᱟᱴ, ᱱᱚᱣᱟ ᱠᱚᱨᱮ ᱮᱠᱫᱚᱢ ᱢᱚᱡᱽ ᱜᱟᱛᱮ ᱢᱮᱱᱟᱜᱼᱟ, ᱱᱚᱣᱟ ᱨᱮᱢ ᱜᱟᱛᱮ ᱫᱟᱲᱮᱭᱟᱜᱼᱟ ᱢᱚᱡᱽ ᱛᱮ᱾ ᱤᱱᱟᱹ ᱠᱟᱛᱮ ᱟᱨ ᱟᱭᱢᱟ ᱢᱮᱱᱟᱜᱼᱟ ᱱᱚᱰᱮ ᱯᱩᱱᱭᱟ ᱜᱟᱱ ᱜᱮᱢ᱾ ᱟᱫᱚᱢᱟᱜ ᱜᱮᱢ ᱫᱚ ᱛᱮᱦᱮᱧ 9 ᱵᱟᱡᱮ ᱧᱤᱫᱟᱹ ᱥᱴᱟᱨᱴᱚᱜᱼᱟ ᱟᱨ ᱟᱫᱚᱢᱟᱜ ᱜᱮᱢ ᱫᱚ 10 ᱵᱟᱡᱮ ᱧᱤᱫᱟᱹ ᱥᱴᱟᱨᱴᱚᱜᱼᱟ᱾ ᱱᱤᱛᱚᱜ ᱚᱠᱟ ᱜᱮᱢ ᱪᱟᱞᱟᱜ ᱠᱟᱱᱟ ᱱᱚᱣᱟ ᱫᱚ ᱠᱩᱭᱤᱡᱽ ᱴᱟᱭᱤᱢ ᱠᱟᱱᱟ, ᱩᱥᱟ ᱠᱳᱢᱯᱟᱱᱤ ᱫᱣᱟᱨᱟ ᱪᱟᱞᱟᱜ ᱠᱟᱱᱟ, ᱚᱱᱟ ᱢᱮᱱᱟᱜᱼᱟ᱾ ᱛᱚ ᱡᱟᱦᱟᱸᱴᱟᱜ ᱜᱮ ᱱᱚᱣᱟ ᱠᱚ ᱢᱩᱫᱽ ᱠᱷᱚᱱ ᱮᱢ ᱜᱟᱛᱮ ᱫᱟᱲᱮᱭᱟᱜᱼᱟ᱾ ᱟᱨ ᱜᱟᱛᱮ ᱠᱟᱛᱮ ᱫᱚ ᱚᱱᱟ ᱤᱭᱟᱹᱛᱮ ᱵᱟᱹᱧ ᱩᱫᱩᱜ ᱟᱯᱮ ᱠᱟᱱᱟ ᱡᱮ ᱟᱹᱰᱤ ᱜᱷᱟᱹᱲᱤᱡ ᱴᱟᱭᱤᱢ ᱮ ᱦᱟᱛᱟᱣᱟ, ᱭᱟᱱᱤ ᱵᱷᱤᱰᱤᱭᱳ ᱮᱠᱫᱚᱢ ᱯᱩᱨᱟᱹ 10 ᱠᱷᱚᱱ 15 ᱢᱤᱱᱤᱴ ᱡᱟᱫᱟ ᱪᱟᱞᱟᱜᱼᱟ᱾ ᱛᱚ ᱤᱧ ᱩᱱᱟᱹᱜ ᱜᱷᱟᱹᱲᱤᱡ ᱵᱷᱤᱰᱤᱭᱳ ᱟᱯᱮ ᱥᱟᱢᱟᱝ ᱨᱮ ᱟᱹᱜᱩᱭ ᱨᱮᱭᱟᱜ ᱵᱟᱹᱧ ᱠᱩᱨᱩᱢᱩᱴᱩᱭᱮᱫᱟ, ᱪᱮᱫᱟᱜ ᱥᱮ ᱵᱷᱤᱰᱤᱭᱳ ᱵᱳᱨᱤᱝ ᱦᱚᱸ ᱦᱩᱭ ᱫᱟᱲᱮᱭᱟᱜᱼᱟ᱾ ᱛᱚ ᱤᱧ ᱫᱚ ᱠᱷᱟᱹᱞᱤ ᱱᱤᱭᱟᱹ ᱤᱱᱴᱟᱨᱯᱷᱮᱥ ᱦᱟᱹᱵᱤᱡ ᱤᱧ ᱟᱹᱜᱩ ᱠᱟᱜ ᱯᱮᱭᱟ, ᱱᱚᱸᱰᱮ ᱯᱮ ᱜᱟᱛᱮ ᱫᱟᱲᱮᱭᱟᱜᱼᱟ᱾ ᱱᱚᱣᱟ ᱮᱠᱫᱚᱢ ᱟᱯᱱᱟᱨᱟᱜ ᱱᱚᱸᱰᱮ ᱫᱚ ᱴᱮᱞᱮᱱᱴ ᱩᱫᱩᱜ ᱦᱩᱭᱩᱜ ᱠᱟᱱᱟ, ᱟᱢ ᱪᱮᱫ ᱞᱮᱠᱟ ᱴᱮᱞᱮᱱᱴ ᱢᱮᱱᱟᱜ ᱛᱟᱢᱟ ᱚᱱᱟ ᱴᱮᱞᱮᱱᱴ ᱫᱷᱟᱨᱟ ᱛᱮᱜᱮ ᱟᱢ ᱱᱚᱸᱰᱮᱢ ᱜᱟᱛᱮ ᱫᱟᱲᱮᱭᱟᱜᱼᱟ᱾ ᱟᱪᱪᱷᱟ, ᱫᱮᱞᱟ ᱡᱟᱦᱟᱸᱴᱟᱜ ᱨᱮ ᱢᱤᱫᱴᱟᱝ ᱨᱮ ᱳᱠᱮ ᱠᱟᱛᱮ ᱧᱮᱞ ᱦᱚᱪᱚᱭ᱾ ᱱᱚᱸᱰᱮ ᱧᱮᱞᱚᱜ ᱠᱟᱱᱟ 4 ᱜᱷᱚᱱᱴᱟ 4 ᱢᱤᱱᱤᱴ ᱟᱨ 53, 52, 53 ᱥᱮᱠᱮᱱᱰ᱾ ᱛᱚ ᱯᱞᱮ ᱱᱟᱣ ᱨᱮᱧ ᱳᱠᱮᱭᱟ᱾ ᱟᱨ ᱱᱚᱸᱰᱮ ᱪᱮᱫ ᱦᱩᱭᱩᱜ ᱠᱟᱱᱟ, win Crafton water geyser fans and more at 1 ᱴᱟᱠᱟ, ᱭᱟᱱᱤ 1 ᱴᱟᱠᱟ ᱛᱮ ᱚᱱᱟ ᱠᱚ ᱡᱤᱱᱤᱥᱮᱢ ᱧᱟᱢ ᱫᱟᱲᱮᱭᱟᱜᱼᱟ᱾ ᱛᱚ ᱱᱚᱣᱟ ᱫᱚ ᱯᱟᱣᱟᱨᱰ ᱵᱟᱭ ᱠᱨᱟᱯᱴᱚᱱ ᱫᱣᱟᱨᱟ ᱱᱚᱣᱟ ᱫᱚᱠᱚ ᱰᱤᱞ ᱠᱟᱫᱟ᱾ ᱛᱚ ᱚᱱᱟ ᱤᱭᱟᱹᱛᱮ ᱞᱟᱛᱟᱨ ᱥᱮᱫ ᱟᱨ ᱵᱚᱱ ᱧᱮᱞᱟ ᱪᱮᱫ ᱠᱚ ᱢᱮᱱᱟᱜᱼᱟ᱾ ᱮᱠᱮᱱ ᱠᱨᱟᱯᱴᱚᱱ ᱠᱳᱢᱯᱟᱱᱤ ᱨᱮᱭᱟᱜ ᱜᱮ ᱱᱚᱸᱰᱮ ᱡᱚᱛᱚ ᱡᱤᱱᱤᱥ ᱢᱮᱱᱟᱜᱼᱟ᱾ ᱛᱚ ᱱᱚᱸᱰᱮ ᱫᱚ ᱥᱟᱣᱟᱞ ᱠᱚ ᱠᱩᱞᱤᱭᱟ᱾ ᱛᱚ ᱯᱞᱮ ᱱᱟᱣ ᱨᱮ ᱳᱠᱮ ᱠᱮᱫᱟ᱾ The game is about to begin. 4, 3, 2, 1, ᱭᱟᱱᱤ ᱱᱤᱛ ᱫᱚ ᱜᱮᱢ ᱥᱴᱟᱨᱴᱚᱜᱼᱟ᱾ ᱛᱚ ᱱᱚᱸᱰᱮ ᱢᱤᱫᱴᱟᱝ ᱪᱤᱛᱨᱚ ᱦᱤᱡᱩᱜᱼᱟ, ᱪᱤᱛᱨᱚ ᱦᱮᱡ ᱮᱱᱟ᱾ ᱛᱚ ᱱᱚᱣᱟ ᱪᱤᱛᱨᱚ ᱫᱚ ᱪᱮᱫ ᱨᱮᱭᱟᱜ ᱠᱟᱱᱟ, ᱚᱱᱟᱜᱮ ᱞᱟᱛᱟᱨ ᱨᱮ ᱩᱞᱴᱟᱹ ᱯᱟᱞᱴᱟ ᱠᱟᱛᱮ ᱠᱚ ᱮᱢ ᱟᱠᱟᱫᱟ ᱪᱮᱫ, ᱟᱞᱯᱷᱟᱵᱮᱴ ᱠᱚ ᱮᱢ ᱠᱟᱫᱟ, ᱛᱚ ᱚᱱᱟ ᱪᱤᱛᱨᱚ ᱪᱮᱫ ᱨᱮᱭᱟᱜ ᱠᱟᱱᱟ, ᱚᱱᱟ ᱱᱚᱰᱮ ᱚᱞ ᱦᱩᱭᱩᱜᱼᱟ᱾ ᱛᱚ ᱦᱮᱝᱜᱟᱨ ᱞᱮᱠᱟᱧ ᱧᱮᱞ ᱮᱫᱟ, ᱦᱮᱝᱜᱟᱨ ᱠᱟᱱ ᱜᱮᱭᱟ᱾ ᱛᱚ ᱦᱮᱝᱜᱟᱨ ᱨᱮᱭᱟᱜ ᱥᱯᱮᱞᱤᱝ ᱚᱞ ᱦᱩᱭᱩᱜᱼᱟ, H, ᱥᱚᱨᱤ, ᱮᱰ ᱦᱮᱡ ᱮᱱᱟ ᱛᱟᱞᱟᱨᱮ, ᱱᱚ, ᱚᱱᱟ ᱥᱠᱤᱯ ᱮᱱᱟ, ᱮᱴᱟᱜᱟᱜ ᱦᱮᱡ ᱮᱱᱟ᱾ ᱱᱚᱰᱮ ᱧᱮᱞᱚᱜ ᱠᱟᱱᱟ ᱪᱮᱫ ᱠᱟᱱᱟ ᱱᱚᱣᱟ ᱫᱚ? ᱥᱟᱨᱠᱤᱴ ᱵᱳᱨᱰ ᱠᱟᱱᱟ᱾ ᱛᱚ ᱟᱵᱚ ᱫᱚ ᱥᱟᱫᱷᱟᱨᱚᱱ ᱵᱳᱨᱰ ᱜᱮᱵᱚᱱ ᱢᱮᱛᱟᱜᱼᱟ, BOARD, board. ᱤᱱᱟᱹ ᱠᱟᱛᱮ ᱥᱟᱵᱢᱤᱴ ᱨᱮ ᱳᱠᱮ ᱦᱩᱭᱩᱜᱼᱟ᱾ ᱥᱟᱵᱢᱤᱴ ᱠᱤᱫᱟᱹᱧ, ᱫᱮᱴᱥ ᱠᱟᱨᱮᱠᱴ, ᱱᱚᱣᱟ ᱫᱚ ᱥᱟᱹᱦᱤ ᱜᱮᱭᱟ᱾ ᱛᱚ ᱱᱮᱠᱥᱴ ᱠᱚᱥᱪᱮᱱ ᱪᱮᱫ ᱠᱟᱱᱟ ᱚᱱᱟ ᱵᱚᱱ ᱧᱮᱞᱟ᱾ ᱛᱚ ᱱᱮᱠᱥᱴ ᱠᱚᱥᱪᱮᱱ ᱟᱡ ᱛᱮᱜᱮ ᱦᱮᱡ ᱮᱱᱟ᱾ ᱱᱩᱭ ᱫᱚᱭ ᱚᱠᱚᱭ ᱠᱟᱱᱟ ᱤᱧ ᱦᱚᱸ ᱵᱟᱹᱧ ᱧᱮᱞ ᱴᱷᱤᱠᱮ ᱠᱟᱱᱟ᱾ ᱛᱚ ᱡᱟᱦᱟᱸᱭ ᱯᱮ ᱧᱮᱞ ᱴᱷᱤᱠᱮ ᱠᱷᱟᱡ ᱟᱯᱮ, ᱴᱟᱭᱤᱢ ᱠᱚ ᱮᱢᱚᱜᱼᱟ ᱱᱚᱣᱟ ᱨᱮ 10, 9, 8, 7, ᱭᱟᱱᱤ ᱤᱱᱟᱹ ᱵᱷᱤᱛᱨᱤ ᱨᱮᱜᱮ ᱟᱢ ᱡᱟᱵᱟᱵ ᱮᱢᱚᱜ ᱨᱮᱭᱟᱜ ᱠᱩᱨᱩᱢᱩᱴᱩᱭ ᱢᱮ᱾ ᱛᱚ ᱡᱟᱦᱟᱸᱴᱟᱜ ᱜᱤᱧ ᱳᱠᱮ, ᱤᱧ ᱱᱩᱭ ᱵᱟᱹᱧ ᱧᱮᱞ ᱴᱷᱤᱠᱮ ᱠᱟᱱᱟ, ᱛᱚ ᱵᱟᱹᱧ ᱵᱟᱲᱟᱭ ᱛᱟᱭᱟ ᱚᱠᱚᱭ ᱠᱟᱱᱟᱭ᱾ ᱛᱚ J, ᱥᱚᱨᱤ, ᱤᱱᱠᱟᱨᱮᱠᱴ, ᱮᱦᱚᱵ ᱨᱮᱜᱮ ᱤᱱᱠᱟᱨᱮᱠᱴ ᱮᱱᱟ᱾ ᱛᱚ ᱱᱮᱠᱥᱴ ᱠᱚᱥᱪᱮᱱ, ᱜᱟᱹᱞᱛᱤ ᱨᱮᱦᱚᱸ ᱱᱚᱣᱟ ᱨᱮ ᱟᱞᱚ ᱯᱮ ᱵᱷᱟᱵᱽᱱᱟ, ᱪᱮᱫ ᱫᱤᱠᱠᱟᱛ ᱦᱚᱸ ᱵᱟᱹᱱᱩᱜᱼᱟ᱾ ᱜᱟᱹᱞᱛᱤ ᱪᱟᱞᱟᱜ, ᱚᱠᱚᱭᱟᱜ ᱦᱚᱸ 100% ᱠᱚᱥᱪᱮᱱ ᱱᱚᱣᱟ ᱵᱟᱝ ᱥᱟᱹᱦᱤᱜᱼᱟ᱾ ᱭᱟᱱᱤ ᱱᱚᱣᱟ ᱠᱟᱯ ᱠᱟᱱᱟ, ᱛᱚ CUP, ᱠᱟᱯ, ᱱᱚᱣᱟ ᱢᱟ ᱟᱥᱟᱱ ᱜᱮᱭᱟ᱾ ᱥᱟᱵᱢᱤᱴ, ᱠᱟᱨᱮᱠᱴ᱾ ᱤᱱᱟᱹ ᱠᱟᱛᱮ ᱟᱨᱦᱚᱸ ᱱᱮᱠᱥᱴ ᱠᱚᱥᱪᱮᱱ, ᱱᱚᱰᱮ ᱛᱤᱱᱟᱹᱜ ᱩᱥᱟᱹᱨᱟ ᱡᱟᱵᱟᱵ ᱮᱢ ᱢᱮᱱᱟ ᱩᱱᱟᱹᱜ ᱩᱥᱟᱹᱨᱟ ᱜᱮ ᱦᱩᱭᱩᱜᱼᱟ᱾ ᱛᱚ ᱱᱚᱣᱟ ᱫᱚ ᱯᱟᱥᱮᱡ ᱤᱧ ᱧᱮᱞ ᱮᱫᱟ ᱡᱚᱣᱟᱞᱟᱢᱩᱠᱷᱤ ᱠᱟᱱᱟ, ᱢᱮᱱᱠᱷᱟᱱ ᱤᱝᱨᱮᱡᱤ ᱛᱮ ᱪᱮᱫ ᱠᱚ ᱢᱮᱛᱟᱜᱼᱟ ᱤᱧ ᱵᱟᱹᱧ ᱵᱟᱲᱟᱭᱟ᱾ ᱛᱚ ᱱᱚᱣᱟ ᱫᱚ ᱥᱠᱤᱯ ᱫᱟᱲᱮᱭᱟᱜᱼᱟ ᱵᱚᱱ, ᱚᱠᱟᱴᱟᱜ ᱵᱟᱢ ᱵᱟᱲᱟᱭ ᱠᱷᱟᱡ ᱫᱚ ᱥᱠᱤᱯ ᱢᱮ, ᱥᱠᱤᱯ ᱠᱟᱛᱮ ᱱᱮᱠᱥᱴ ᱠᱚᱥᱪᱮᱱ ᱨᱮ ᱦᱤᱡᱩᱜ ᱢᱮ᱾ ᱛᱚ ᱱᱚᱣᱟ ᱫᱚ ᱪᱮᱫ ᱠᱟᱱᱟ? ᱰᱷᱮᱨ ᱰᱷᱮᱨ ᱠᱟᱯ ᱠᱟᱱᱟ, ᱟᱨ ᱢᱤᱫᱴᱟᱝ ᱜᱤᱫᱽᱨᱟᱹ ᱢᱮᱱᱟᱭᱟ, ᱪᱮᱫ ᱪᱤᱠᱟᱹᱭᱮᱫᱟ ᱵᱩᱡᱷᱟᱹᱣ ᱵᱟᱝ, ᱟᱨ ᱴᱟᱭᱤᱢ ᱦᱚᱸ ᱳᱵᱷᱟᱨ ᱪᱟᱞᱟᱜ ᱠᱟᱱᱟ᱾ ᱛᱚ ᱱᱮᱠᱥᱴ ᱠᱚᱥᱪᱮᱱ ᱥᱮᱫ ᱪᱟᱞᱟᱜ ᱦᱩᱭᱩᱜᱼᱟ᱾ ᱱᱚᱣᱟ ᱤᱧ ᱦᱚᱛᱮ ᱛᱮ ᱡᱟᱵᱟᱵ ᱵᱟᱝ ᱦᱩᱭᱩᱜᱼᱟ᱾ ᱟᱯᱮ ᱫᱚ ᱠᱩᱨᱩᱢᱩᱴᱩᱭ ᱯᱮ ᱮᱠᱫᱚᱢ ᱯᱤᱠᱪᱟᱨ ᱧᱮᱞ ᱠᱟᱛᱮ ᱡᱮᱢᱚᱱ ᱯᱮ ᱫᱟᱲᱮᱭᱟᱜ᱾ ᱱᱮᱠᱥᱴ ᱠᱚᱥᱪᱮᱱ, ᱭᱟᱱᱤ ᱴᱳᱴᱟᱞ 10 ᱜᱚᱴᱮᱡ ᱠᱚ ᱠᱩᱞᱤᱭᱟ, ᱴᱷᱤᱠ ᱜᱮᱭᱟ? ᱱᱚᱣᱟ ᱤᱧ ᱦᱚᱛᱮ ᱛᱮ ᱵᱟᱝ ᱦᱩᱭᱩᱜᱼᱟ᱾ ᱱᱚᱣᱟ ᱪᱮᱫ ᱠᱟᱱ ᱪᱚ? ᱭᱟᱱᱤ ᱢᱤᱫᱴᱟᱝ ᱟᱭᱰᱤᱭᱟᱧ ᱮᱢᱟᱫ ᱯᱮᱭᱟ, ᱱᱚᱝᱠᱟ ᱜᱟᱛᱮᱜ ᱦᱩᱭᱩᱜ ᱠᱟᱱᱟ ᱱᱚᱣᱟ ᱨᱮ᱾ ᱭᱟᱱᱤ ᱠᱚᱥᱪᱮᱱ ᱫᱚ ᱮᱸᱰᱮ ᱜᱮ ᱛᱟᱦᱮᱱᱟ, ᱡᱟᱵᱟᱵ ᱦᱚᱸ ᱮᱸᱰᱮ ᱜᱮ, ᱩᱞᱴᱟᱹ ᱯᱟᱞᱴᱟ ᱠᱚ ᱚᱞ ᱠᱟᱜᱼᱟ, ᱚᱱᱟ ᱠᱷᱟᱹᱞᱤ ᱥᱤᱫᱷᱟᱹ ᱢᱮ ᱯᱤᱠᱪᱟᱨ ᱧᱮᱞ ᱠᱟᱛᱮ ᱚᱱᱟ ᱪᱮᱫ ᱠᱟᱱᱟ ᱢᱮᱱᱛᱮ᱾ ᱛᱚ ᱚᱱᱟ ᱞᱟᱹᱜᱤᱫ ᱫᱚ ᱤᱝᱨᱮᱡᱤ ᱮᱠᱫᱚᱢ ᱴᱷᱚᱥ ᱦᱩᱭᱩᱜ ᱡᱟᱹᱨᱩᱲᱟ᱾ 615 ᱥᱠᱳᱨ ᱦᱟᱹᱵᱤᱡ ᱱᱤᱛ ᱦᱚᱸ ᱢᱮᱱᱟᱜ ᱛᱤᱧᱟᱹ᱾ ᱟᱨ ᱱᱚᱣᱟ ᱪᱮᱫ ᱠᱚ ᱢᱮᱛᱟᱜᱼᱟ ᱤᱧ ᱵᱟᱹᱧ ᱵᱟᱲᱟᱭᱟ, ᱤᱝᱨᱮᱡᱤ ᱛᱮ ᱪᱮᱫ ᱠᱚ ᱢᱮᱛᱟᱜᱼᱟ, ᱮᱠᱷᱮᱱ ᱤᱝᱨᱮᱡᱤ ᱛᱮ ᱥᱟᱣᱟᱞ ᱠᱚ ᱠᱩᱞᱤᱭᱟ, ᱴᱷᱤᱠ ᱜᱮᱭᱟ? ᱛᱚ ᱟᱯᱮ ᱠᱩᱨᱩᱢᱩᱴᱩᱭ ᱛᱟᱵᱚᱱ ᱯᱮ ᱥᱟᱹᱦᱤ ᱡᱟᱵᱟᱵ ᱮᱢᱚᱜ ᱞᱟᱹᱜᱤᱫ, ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱟᱨ ᱡᱩᱫᱤ ᱡᱟᱦᱟᱱᱟᱜ ᱟᱨᱦᱚᱸ ᱵᱟᱹᱲᱛᱤ ᱵᱟᱰᱟᱭ ᱨᱮᱭᱟᱜ ᱠᱟᱱ ᱠᱷᱟᱡ, ᱛᱚ ᱩᱥᱟᱹᱨᱟ ᱠᱚᱢᱮᱱᱴ ᱠᱟᱛᱮ ᱯᱮ ᱞᱟᱹᱭᱟᱹᱧᱟ ᱟᱨ ᱵᱷᱤᱰᱤᱭᱳ ᱟᱹᱜᱩᱭ ᱨᱮᱭᱟᱜ ᱤᱧ ᱠᱩᱨᱩᱢᱩᱴᱩᱭᱟ ᱤᱧ ᱩᱥᱟᱹᱨᱟ ᱛᱮ᱾ ᱪᱮᱫᱟᱜ ᱛᱮ ᱱᱚᱣᱟ ᱨᱮᱭᱟᱜ ᱰᱷᱮᱨ ᱴᱟᱭᱤᱢ ᱫᱚ ᱵᱟᱹᱱᱩᱜ ᱟᱠᱟᱫᱼᱟ, 4 ᱛᱟᱹᱨᱤᱠᱷ ᱦᱟᱹᱵᱤᱡ ᱜᱮ ᱱᱚᱣᱟ ᱜᱮᱢ ᱪᱟᱞᱟᱜᱼᱟ᱾ ᱡᱟᱦᱟᱱᱟᱜ ᱡᱤᱛᱟᱹᱜ ᱨᱮᱭᱟᱜ ᱟᱢᱮᱢ ᱠᱩᱨᱩᱢᱩᱴᱩᱭ ᱠᱷᱟᱡ ᱛᱚ 4 ᱛᱟᱹᱨᱤᱠᱷ ᱦᱟᱹᱵᱤᱡ ᱛᱮᱜᱮ, 4 ᱛᱟᱹᱨᱤᱠᱷ ᱵᱟᱫᱽ ᱫᱚ ᱱᱚᱣᱟ ᱫᱚ ᱠᱞᱳᱡᱚᱜᱼᱟ᱾ ᱭᱟᱱᱤ ᱮᱢᱟᱡᱚᱱ ᱨᱮ ᱛᱟᱦᱮᱸ ᱠᱟᱱᱟ ᱜᱨᱮᱴ ᱤᱱᱰᱤᱭᱟᱱ ᱯᱷᱮᱥᱴᱤᱵᱷᱟᱞ, ᱛᱚ ᱚᱱᱠᱟ ᱜᱮ ᱯᱷᱞᱤᱯᱠᱟᱨᱴ ᱨᱮ ᱢᱮᱱᱟᱜᱼᱟ ᱪᱮ, ᱵᱤᱜᱽ ᱵᱤᱞᱤᱭᱚᱱ ᱥᱮᱞ᱾ ᱛᱚ ᱚᱱᱟ ᱨᱮᱜᱮ ᱥᱤᱞᱮᱠᱴ ᱠᱟᱛᱮ ᱱᱚᱣᱟ ᱫᱚᱠᱚ ᱮᱢ ᱠᱟᱱᱟ ᱜᱮᱢ, ᱴᱷᱤᱠ ᱜᱮᱭᱟ᱾ ᱛᱚ ᱟᱯᱮ ᱠᱩᱨᱩᱢᱩᱴᱩᱭ ᱛᱟᱵᱚᱱ ᱯᱮ, ᱟᱯᱮ ᱜᱟᱛᱮ ᱠᱟᱛᱮ ᱡᱟᱫᱟᱜ ᱛᱟᱵᱚᱱ ᱯᱮ᱾ ᱛᱚᱵᱮ ᱤᱧ ᱫᱚ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱟᱫᱚ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱫᱚ ᱱᱟᱦᱟᱜ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾